ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱤᱧ ᱜᱮ ᱢᱩᱱᱟᱹ ᱢᱟᱨᱰᱤ᱾ ᱟᱨ ᱛᱮᱦᱮᱧ ᱫᱚ ᱱᱟᱦᱟᱜ ᱟᱹᱰᱤ ᱧᱩᱛ ᱧᱩᱛ ᱜᱮ ᱵᱞᱚᱜ ᱵᱚᱱ ᱟᱹᱜᱩᱭᱮᱫᱼᱟ᱾ ᱟᱨ ᱚᱱᱠᱟᱜᱮ ᱯᱟᱨᱥᱚᱱᱟᱞ ᱠᱟᱹᱢᱤ ᱠᱚ ᱛᱟᱦᱮᱸ ᱞᱮᱱ ᱤᱫᱤ ᱛᱮ ᱱᱟᱦᱟᱜ ᱧᱩᱛ ᱧᱩᱛ ᱜᱮᱵᱚᱱ ᱦᱮᱡ ᱥᱮᱴᱮᱨ ᱟᱠᱟᱱᱟ᱾ ᱟᱨ ᱟᱹᱛᱩ ᱨᱮᱱᱟᱜ ᱧᱩᱛᱩᱢ ᱫᱚᱧ ᱞᱟᱹᱭ ᱟᱵᱚᱱ ᱠᱟᱱᱟ, ᱱᱚᱸᱰᱮ ᱫᱚ ᱱᱟᱦᱟᱜ ᱥᱤᱨᱯᱟᱹ ᱥᱳᱲᱮ ᱡᱚᱢ ᱜᱮ ᱦᱩᱭᱩᱜ ᱠᱟᱱᱟ᱾ ᱟᱨ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱫᱚᱞᱥᱚᱨᱟ, ᱛᱩᱭᱩ ᱜᱷᱩᱴᱩ ᱞᱟᱛᱟᱨ ᱴᱚᱞᱟ ᱨᱮ᱾ ᱱᱚᱸᱰᱮ ᱱᱟᱜ ᱥᱤᱨᱯᱟᱹ ᱥᱳᱲᱮ ᱡᱚᱢ ᱜᱮ ᱦᱩᱭᱩᱜ ᱠᱟᱱᱟ᱾ ᱟᱫᱚ ᱚᱱᱮᱧ ᱢᱮᱱ ᱠᱮᱫ ᱞᱮᱠᱟ, ᱠᱤᱪᱷᱩ ᱜᱟᱱ ᱯᱟᱨᱥᱚᱱᱟᱞ ᱠᱟᱹᱢᱤ ᱛᱟᱦᱮᱸ ᱞᱮᱱ ᱤᱫᱤ ᱛᱮ ᱱᱟᱦᱟᱜ ᱫᱤᱱ ᱵᱮᱲᱟ ᱵᱟᱵᱚᱱ ᱥᱮᱴᱮᱨ ᱫᱟᱲᱮ ᱟᱠᱟᱫᱼᱟ᱾ ᱟᱫᱚ ᱯᱟᱞᱮᱫ ᱱᱟᱦᱟᱜ ᱵᱚᱱ ᱥᱮᱱ ᱧᱟᱢ ᱜᱮᱭᱟ ᱱᱟᱦᱟᱜ ᱯᱟᱞᱮᱫ ᱡᱚᱢ ᱴᱷᱮᱱ ᱦᱚᱸ᱾ ᱟᱨ ᱫᱮᱞᱟ ᱚᱱᱛᱮ ᱜᱮᱵᱚᱱ ᱥᱮᱴᱮᱨ ᱞᱮᱱ ᱜᱮ᱾ ᱫᱷᱚᱨᱟᱜ ᱠᱟᱱᱟ ᱠᱚ ᱥᱮ ᱵᱟᱝ? ᱫᱷᱚᱨᱟᱜ ᱠᱟᱱᱟ ᱠᱚ, ᱫᱷᱚᱨᱟᱜ ᱠᱟᱱᱟ ᱠᱚ᱾ ᱟᱨ ᱡᱚᱢ ᱪᱟᱵᱟ ᱩᱛᱟᱹᱨ ᱠᱮᱫ ᱫᱚᱠᱚ, ᱠᱷᱟᱹᱞᱤ ᱯᱟᱛᱲᱟ ᱩᱛᱟᱹᱨ ᱮᱱᱟ᱾ ᱛᱟᱭᱚᱢ ᱴᱷᱤᱠᱟ, ᱴᱷᱤᱠᱟ, ᱴᱷᱤᱠᱟ᱾ ᱚ ᱜᱚᱢᱠᱮ, ᱱᱮᱛᱟᱨ ᱫᱚ ᱵᱟᱢ ᱨᱚᱲ ᱜᱮᱭᱟ? ᱦᱳᱭ, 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 ᱦᱳᱭ᱾ ᱩᱛᱟᱹᱨ ᱟᱠᱟᱱ ᱜᱮᱭᱟ, ᱟᱨ ᱪᱤᱠᱟᱹᱭᱮᱫ ᱠᱟᱱᱟ? ᱫᱟᱫᱟ᱾ ᱦᱳᱭ᱾ ᱚᱠᱚᱭ ᱠᱟᱱᱟ ᱱᱩᱭ ᱟᱹᱰᱤ ᱛᱤᱨᱩᱵ ᱮᱱ ᱫᱚ? ᱩᱱᱠᱤᱱ ᱵᱤᱴᱤ ᱛᱟᱹᱠᱤᱱ ᱱᱟᱥᱮᱱᱟᱜ ᱵᱚᱱ ᱠᱩᱞᱤ ᱧᱚᱜ ᱠᱤᱱᱟ᱾ ᱵᱤᱴᱤ, ᱧᱩᱛᱩᱢ ᱛᱟᱹᱵᱤᱱ ᱞᱟᱹᱭ ᱧᱚᱜ ᱵᱤᱱ ᱥᱮ᱾ ᱥᱚᱝᱜᱤᱛᱟ ᱢᱟᱨᱰᱤ᱾ ᱟᱨ ᱟᱹᱛᱩ ᱫᱚ ᱚᱠᱟᱨᱮ? ᱥᱤᱵᱱᱟᱨᱟᱭᱚᱱᱯᱩᱨ᱾ ᱚᱠᱟ ᱥᱮᱫ? ᱥᱤᱵᱱᱟᱨᱟᱭᱚᱱᱯᱩᱨ᱾ ᱦᱳᱭ᱾ ᱟᱨ ᱱᱚᱰᱮ ᱫᱚ ᱱᱟᱦᱟᱜ ᱯᱮᱲᱟ ᱫᱚ ᱚᱠᱟ ᱞᱮᱠᱟ? ᱡᱷᱤ ᱚᱲᱟᱜ᱾ ᱡᱷᱤ ᱚᱲᱟᱜ᱾ ᱫᱟᱠᱟ ᱠᱚᱵᱚᱱ ᱡᱚᱢ ᱦᱩᱭ ᱠᱮᱫᱼᱟ ᱪᱮ ᱵᱟᱝᱟ? ᱡᱚᱢ ᱦᱩᱭ ᱠᱮᱫᱼᱟ ᱵᱚᱱ? ᱦᱳᱭ᱾ ᱪᱮᱫ ᱞᱮᱠᱟ, ᱠᱩᱴᱤ ᱠᱚᱵᱚᱱ ᱧᱟᱢ ᱞᱮᱫᱼᱟ ᱪᱮ ᱵᱟᱵᱚᱱ ᱧᱟᱢ ᱞᱮᱫᱼᱟ? ᱧᱟᱢ ᱞᱮᱫ ᱜᱮᱭᱟ᱾ ᱧᱟᱢ ᱞᱮᱫ ᱜᱮᱭᱟ ᱛᱚᱵᱚᱱ? ᱦᱳᱭ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ, ᱟᱨ ᱟᱹᱵᱤᱱ ᱫᱚ ᱵᱤᱴᱤ? ᱟᱹᱵᱤᱱᱟᱜ ᱧᱩᱛᱩᱢ? ᱥᱟᱨᱤᱛᱟ ᱦᱟᱸᱥᱫᱟ᱾ ᱟᱨ ᱟᱹᱛᱩ ᱫᱚ ᱚᱠᱟᱨᱮ? ᱥᱟᱞᱰᱤ᱾ ᱟᱨ ᱱᱚᱰᱮ ᱫᱚ ᱱᱟᱦᱟᱜ ᱯᱮᱲᱟ ᱫᱚ ᱚᱠᱟ ᱞᱮᱠᱟ? ᱡᱷᱤ ᱛᱮᱠᱚ᱾ ᱚ, ᱡᱷᱤ ᱛᱮᱠᱚ, ᱟᱪᱪᱷᱟ, ᱱᱚᱰᱮ᱾ ᱦᱳᱭ᱾ ᱟᱨ ᱛᱤᱱᱟᱹᱜ ᱥᱟᱸᱜᱮ ᱱᱟᱦᱟᱜ ᱵᱚᱱ ᱦᱮᱡ ᱟᱠᱟᱱᱟ? ᱦᱮᱡ ᱟᱠᱟᱱ ᱜᱮᱭᱟ ᱵᱚ ᱥᱟᱸᱜᱮ ᱜᱮ᱾ ᱟᱪᱪᱷᱟ, ᱴᱷᱤᱠ ᱜᱮᱭᱟ᱾ ᱱᱩᱠᱤᱱ ᱟᱭᱳ ᱛᱟᱹᱠᱤᱱ ᱵᱚ ᱠᱩᱞᱤ ᱧᱚᱜ ᱠᱤᱱᱟ, ᱱᱩᱠᱤᱱ ᱦᱚᱸ ᱟᱹᱛᱩ ᱛᱟᱹᱵᱤᱱ ᱞᱟᱹᱭ ᱧᱚᱜ ᱠᱚᱵᱤᱱ ᱠᱟᱹᱡ᱾ ᱞᱮᱠᱤᱱ ᱵᱤᱴᱤ ᱛᱟᱹᱠᱤᱱ ᱢᱟᱠᱤᱱ ᱞᱟᱹᱭ ᱠᱮᱫ ᱜᱮᱭᱟ᱾ ᱮ ᱵᱮᱴᱟ, ᱚᱱᱟ ᱟᱹᱛᱩ ᱨᱮᱱ ᱜᱮ᱾ ᱟᱪᱪᱷᱟ᱾ ᱟᱨ ᱱᱚᱰᱮ ᱫᱚ ᱱᱟᱦᱟᱜ ᱯᱮᱲᱟ ᱫᱚ ᱟᱨ ᱫᱷᱟᱣ ᱞᱟᱹᱭ ᱧᱚᱜ ᱠᱚᱵᱤᱱ᱾ ᱫᱟᱹᱭ ᱜᱮ᱾ ᱫᱟᱹᱭ ᱛᱤᱧᱟ, ᱦᱳᱭ, ᱫᱟᱹᱭ ᱫᱟᱫᱟ᱾ ᱦᱳᱭ, ᱫᱟᱫᱟ, ᱦᱳᱭ᱾ ᱟᱪᱪᱷᱟ᱾ ᱟᱨ ᱱᱟᱦᱟᱜ ᱱᱚᱜᱼᱚ ᱱᱚᱝᱠᱟ ᱡᱚᱢ ᱠᱚᱢᱟ ᱟᱹᱰᱤ ᱱᱟᱯᱟᱭ ᱜᱮ ᱦᱩᱭᱱᱟ᱾ ᱦᱚᱸ, ᱱᱟᱯᱟᱭ ᱜᱮ ᱟᱨ ᱦᱩᱭᱱᱟ᱾ ᱠᱩᱴᱤ ᱠᱚᱫᱚ ᱵᱚᱱ ᱧᱟᱢ ᱞᱮᱫᱟ ᱥᱮ ᱵᱟᱝ? ᱧᱟᱢ ᱞᱟᱜᱼᱟ ᱵᱚᱱ, ᱟᱹᱰᱤ ᱡᱩᱴᱤᱡ ᱡᱩᱴᱟᱜ ᱜᱮ᱾ ᱡᱩᱴᱤᱡ ᱡᱩᱴᱟᱜ ᱜᱮ᱾ ᱦᱳᱭ᱾ ᱟᱨ ᱟᱹᱭᱩᱵ ᱤᱫᱤ ᱜᱚᱫ ᱮᱱᱟ ᱯᱟᱞᱮ ᱟᱹᱰᱤ ᱜᱟᱱ᱾ ᱦᱚᱸ, ᱟᱹᱭᱩᱵ ᱮᱱᱟ᱾ ᱟᱪᱪᱷᱟ, ᱟᱪᱪᱷᱟ᱾ ᱟᱪᱪᱷᱟ, ᱛᱚᱵᱮ ᱟᱹᱰᱤ ᱟᱹᱰᱤ ᱥᱟᱨᱦᱟᱣ ᱛᱚᱵᱮ᱾ ᱛᱚ ᱱᱩᱠᱤᱱ ᱵᱤᱴᱤ ᱛᱟᱹᱠᱤᱱ ᱵᱚ ᱠᱩᱞᱤ ᱧᱚᱜ, ᱧᱩᱛᱩᱢ ᱛᱟᱹᱵᱤᱱ ᱞᱟᱹᱭ ᱧᱚᱜ ᱠᱚᱵᱤᱱ᱾ ᱟᱞᱤᱥᱟ ᱢᱟᱨᱰᱤ᱾ ᱟᱨ ᱟᱹᱛᱩ ᱫᱚ ᱚᱠᱟᱨᱮ? ᱥᱤᱵᱱᱟᱨᱟᱭᱚᱱᱯᱩᱨ, ᱴᱟᱴᱟ᱾ ᱚ, ᱴᱟᱴᱟ ᱥᱮᱫ᱾ ᱴᱟᱴᱟ ᱠᱟᱢᱨᱤᱭᱟ᱾ ᱟᱨ ᱱᱚᱰᱮ ᱫᱚ ᱦᱟᱸᱜ ᱯᱮᱲᱟ ᱫᱚ ᱚᱠᱟ ᱞᱮᱠᱟ? ᱤᱧ ᱡᱷᱤ ᱛᱟᱠᱚ ᱚᱲᱟᱜ᱾ ᱡᱷᱤ ᱛᱟᱠᱚ ᱚᱲᱟᱜ? ᱦᱳᱭ᱾ ᱟᱨ ᱪᱮᱫ ᱞᱮᱠᱟ, ᱛᱤᱥ ᱵᱚᱱ ᱦᱮᱡ ᱥᱮᱴᱮᱨ ᱟᱠᱟᱱᱟ? ᱛᱮᱦᱮᱧ ᱜᱮ ᱯᱟᱹᱦᱞᱤ ᱵᱟᱨ᱾ ᱯᱟᱹᱦᱞᱤ ᱵᱟᱨ? ᱢᱟᱱᱮ ᱱᱚᱛᱮ ᱫᱚ ᱦᱟᱸᱜ ᱯᱟᱹᱦᱞᱤ ᱵᱟᱨ ᱵᱤᱱ ᱦᱮᱡ ᱟᱠᱟᱱᱟ? ᱦᱳᱭ᱾ ᱟᱨ ᱪᱮᱫ ᱞᱮᱠᱟ ᱵᱩᱡᱷᱟᱹᱜ ᱠᱟᱱᱟ ᱱᱚᱛᱮᱱᱟᱜ ᱢᱳᱥᱚᱢ ᱠᱚ? ᱟᱹᱰᱤ ᱱᱟᱯᱟᱭ᱾ ᱡᱤᱞ ᱠᱩᱴᱤ ᱠᱚ ᱧᱟᱢ ᱞᱮᱱᱟ ᱪᱮ ᱵᱟᱝ ᱧᱟᱢ ᱞᱮᱱᱟ? ᱡᱤᱞ ᱠᱩᱴᱤ ᱫᱚ ᱵᱟᱹᱞᱤᱧ ᱡᱚᱢᱟ᱾ ᱟᱨ ᱡᱤᱞ ᱵᱟᱹᱵᱤᱱ ᱡᱚᱢᱟ? ᱚᱦᱚᱸ, ᱡᱤᱞ ᱩᱛᱩ, ᱢᱚᱛᱞᱚᱵ ᱫᱟᱹᱞ ᱩᱛᱩ ᱥᱟᱶ ᱜᱮ ᱡᱚᱢ ᱠᱮᱜᱼᱟ ᱞᱤᱧ᱾ ᱟᱪᱪᱷᱟ᱾ ᱟᱨ ᱰᱨᱟᱢᱟ ᱠᱚᱫᱚ ᱵᱚᱱ ᱧᱮᱞᱟ ᱪᱮ ᱵᱟᱝ? ᱰᱨᱟᱢᱟ ᱦᱚᱸ ᱢᱮᱱᱟᱜᱼᱟ᱾ ᱦᱳᱭ, ᱱᱚᱛᱮ ᱫᱚ ᱱᱟᱦᱟᱜ ᱰᱨᱟᱢᱟ ᱢᱟ ᱱᱟᱦᱟᱜ ᱞᱚᱝ ᱰᱨᱟᱢᱟ ᱢᱟ ᱵᱟᱹᱱᱩᱜ ᱟᱹᱱᱤᱡ, ᱢᱟᱱᱮ ᱥᱚᱨᱴ ᱰᱨᱟᱢᱟ ᱱᱟᱦᱟᱜ ᱡᱟᱦᱟᱸ ᱠᱚ ᱢᱮᱱᱮᱜᱼᱟ, ᱠᱷᱟᱴᱚ ᱜᱟᱭᱟᱱ ᱠᱚ ᱢᱮᱱᱮᱜᱼᱟ, ᱚᱱᱟ ᱢᱮᱱᱟᱜᱼᱟ᱾ ᱧᱮᱞ ᱜᱮ᱾ ᱟᱨ ᱛᱤᱥ ᱱᱟᱦᱟᱜ ᱵᱚᱱ ᱨᱩᱣᱟᱹᱲ ᱠᱟᱱᱟ? ᱜᱟᱯᱟ ᱵᱟᱠᱷᱟᱱ ᱢᱮᱭᱟᱝ᱾ ᱟᱪᱪᱷᱟ, ᱜᱟᱯᱟ ᱢᱟ ᱱᱟᱦᱟᱜ ᱥᱟᱹᱨᱫᱤ ᱠᱟᱱᱟ, ᱜᱟᱯᱟ ᱢᱟ ᱵᱟᱭ ᱥᱚᱢᱚᱭ ᱱᱟᱦᱟᱜ᱾ ᱦᱳᱭ᱾ ᱮᱱᱠᱷᱟᱱ ᱢᱮᱭᱟᱝ ᱩᱛᱟᱹᱨ ᱵᱟᱡᱮ᱾ ᱦᱳᱭ᱾ ᱟᱨ ᱱᱚᱛᱮ ᱪᱮᱫ ᱞᱮᱠᱟ ᱵᱩᱡᱷᱟᱹᱜ ᱠᱟᱱᱟ ᱦᱮᱡ ᱠᱟᱛᱮᱫ? ᱟᱹᱰᱤ ᱵᱮᱥ᱾ ᱵᱮᱥ ᱜᱮ ᱵᱩᱡᱷᱟᱹᱜ ᱠᱟᱱᱟ? ᱦᱳᱭ᱾ ᱟᱨ ᱚᱞᱚᱜ ᱠᱚᱫᱚ ᱛᱤᱱᱟᱹᱜ ᱨᱮᱵᱤᱱ ᱚᱞᱚᱜ ᱠᱟᱱᱟ? 11᱾ 11? ᱦᱳᱭ᱾ ᱢᱟᱱᱮ +2 ᱯᱷᱟᱥᱴ ᱤᱭᱟᱨ? ᱦᱳᱭ᱾ ᱟᱞᱮ ᱥᱮᱫ ᱫᱚ ᱱᱟᱦᱟᱜ ᱚᱱᱠᱟ +2 ᱯᱷᱟᱥᱴ ᱤᱭᱟᱨ ᱠᱚ ᱢᱮᱱᱟ, ᱟᱯᱮ ᱥᱮᱫ ᱫᱚ ᱥᱴᱮᱱᱰᱟᱨᱰ ᱪᱮ ᱪᱮᱫ ᱠᱚ ᱢᱮᱱᱟᱜᱼᱟ? ᱟᱪᱪᱷᱟ, ᱟᱪᱪᱷᱟ᱾ ᱟᱪᱪᱷᱟ, ᱛᱤᱱᱟᱹᱜ ᱥᱟᱸᱜᱮ ᱵᱚᱱ ᱦᱮᱡ ᱟᱠᱟᱱᱟ? ᱟᱹᱰᱤ ᱥᱟᱸᱜᱮ ᱜᱮ᱾ ᱪᱮᱫ ᱛᱮᱵᱚᱱ ᱦᱮᱡ? ᱴᱨᱮᱱ ᱪᱮ? ᱴᱨᱮᱱ ᱛᱮ᱾ ᱟᱪᱪᱷᱟ᱾ ᱟᱪᱪᱷᱟ, ᱴᱷᱤᱠ ᱜᱮᱭᱟ, ᱱᱩᱠᱤᱱ ᱵᱤᱴᱤ ᱛᱟᱹᱠᱤᱱ ᱦᱚᱸ ᱟᱹᱰᱤ ᱱᱟᱯᱟᱭ ᱠᱟᱛᱷᱟ ᱠᱤᱱ ᱢᱮᱱ ᱠᱮᱜᱼᱟ, ᱟᱨ ᱟᱹᱰᱤ ᱟᱹᱰᱤ ᱥᱟᱨᱦᱟᱣ ᱛᱚᱵᱮ᱾ ᱛᱚ, ᱱᱚᱛᱮ ᱡᱤᱞ ᱡᱚᱢ ᱜᱚᱰᱟ ᱥᱮᱫ ᱠᱷᱚᱱ ᱦᱚᱸ ᱱᱟᱜ ᱵᱚᱱ ᱨᱩᱣᱟᱹᱲ ᱤᱫᱤᱜ ᱠᱟᱱ ᱱᱤᱛᱚᱜ ᱫᱚ᱾ ᱟᱨ ᱚᱲᱟᱜ ᱥᱮᱫ ᱨᱮᱜᱮ ᱱᱟᱜ ᱠᱤᱪᱷᱩ ᱵᱚᱱ ᱠᱩᱞᱤ ᱧᱚᱜ ᱠᱚᱣᱟ ᱯᱮᱲᱟ ᱠᱩᱲᱤ ᱠᱚ᱾ ᱞᱟᱸᱜᱟ ᱪᱟᱵᱟᱭᱮᱱ ᱜᱮᱭᱟ᱾ ᱛᱚᱵᱮ ᱛᱮᱦᱮᱧ ᱢᱟ ᱱᱟᱦᱟᱜ ᱚᱱᱠᱟ ᱧᱩᱛ ᱮᱱ ᱤᱫᱤ ᱛᱮ ᱱᱟᱦᱟᱜ ᱡᱟᱹᱥᱛᱤ ᱵᱷᱤᱰᱤᱭᱳ ᱦᱚᱸ ᱵᱟᱵᱚᱱ ᱟᱹᱜᱩ ᱫᱟᱲᱮᱭᱟᱫᱟ ᱵᱮᱥ ᱴᱷᱤᱠ᱾ ᱟᱨ ᱱᱤᱛᱚᱜ ᱫᱚ ᱱᱟᱦᱟᱜ ᱴᱟᱭᱤᱢ ᱠᱚ ᱦᱩᱭᱩᱜ ᱠᱟᱱᱟ ᱯᱟᱠᱷᱟ ᱯᱟᱹᱠᱷᱤ 10 ᱵᱟᱡᱟᱣ ᱤᱫᱤ ᱜᱚᱫᱚᱜ ᱠᱟᱱᱟ᱾ ᱟᱹᱣᱨᱤᱜᱼᱟ, 9:30 ᱦᱩᱭᱩᱜ ᱠᱟᱱᱟ ᱟᱨ ᱰᱨᱟᱢᱟ ᱱᱟᱦᱟᱜ ᱟᱹᱣᱨᱤ ᱮᱦᱚᱵᱚᱜᱼᱟ᱾ ᱡᱟᱦᱟᱸ ᱥᱚᱨᱴ ᱰᱨᱟᱢᱟ ᱱᱟᱦᱟᱜ ᱠᱚ ᱫᱮᱠᱷᱟᱣᱮᱜᱼᱟ, ᱠᱷᱟᱴᱚ ᱜᱟᱭᱟᱱ᱾ ᱟᱨ ᱛᱮᱦᱮᱧ ᱫᱚ ᱱᱟᱦᱟᱜ ᱱᱤᱝᱠᱟᱹ ᱫᱷᱟᱨᱟ ᱜᱮ ᱟᱵᱚ ᱚᱲᱟᱜ ᱥᱮᱫ ᱵᱚᱱ ᱨᱩᱣᱟᱹᱲ ᱤᱫᱤᱜ ᱠᱟᱱᱟ᱾ ᱜᱟᱯᱟ ᱜᱮ ᱱᱟᱦᱟᱜ ᱡᱩᱫᱤ ᱥᱚᱢᱚᱭ ᱠᱚᱵᱚᱱ ᱧᱟᱢᱟ, ᱮᱱᱠᱷᱟᱱ ᱫᱚ ᱥᱮᱛᱟᱜ ᱥᱮᱛᱟᱜ ᱵᱚᱱ ᱦᱤᱡᱩᱜᱼᱟ, ᱟᱨ ᱵᱟᱠᱷᱟᱱ ᱫᱚ ᱱᱟᱦᱟᱜ ᱟᱹᱭᱩᱵ ᱩᱛᱟᱹᱨ ᱵᱚᱱ ᱧᱟᱯᱟᱢᱟ᱾ ᱟᱨ ᱯᱚᱛᱟᱣ ᱠᱚᱵᱚᱱ ᱧᱮᱞᱟ, ᱥᱟᱶᱛᱮ ᱯᱮᱲᱟ ᱠᱚᱵᱚᱱ ᱧᱮᱞ ᱠᱚᱣᱟ ᱟᱨ ᱠᱩᱞᱤ ᱠᱚ ᱦᱟᱸᱜ ᱵᱚᱱ ᱠᱩᱞᱤ ᱧᱚᱜ ᱠᱚᱣᱟ ᱛᱤᱱᱟᱹᱜ ᱡᱷᱟᱹᱞ ᱡᱷᱟᱹᱞ ᱠᱚᱨᱮᱱ ᱠᱚ ᱦᱮᱡ ᱟᱠᱟᱱᱟ᱾ ᱛᱮᱦᱮᱧ ᱢᱮᱱᱟᱜ ᱠᱚ ᱚᱱᱠᱟ ᱢᱟ ᱠᱩᱞᱤ ᱵᱟᱲᱟ ᱠᱮᱫ ᱠᱚᱣᱟ ᱵᱚᱱ ᱠᱤᱪᱷᱩ ᱠᱚᱢ ᱥᱚᱢ ᱫᱷᱟᱨᱟ᱾ ᱟᱨ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱚᱱᱠᱟ ᱜᱮ ᱟᱨᱦᱚᱸ ᱱᱮᱠᱥᱴ ᱵᱞᱚᱜ ᱨᱮ ᱱᱟᱦᱟᱜ ᱵᱚᱱ ᱧᱟᱯᱟᱢᱟ᱾